ᱱᱤᱭᱟᱹ ᱵᱟᱹᱭᱥᱤ ᱦᱟᱹᱵᱤᱡ ᱨᱮᱭᱟᱜ ᱚᱠᱟ ᱜᱟᱞᱢᱟᱨᱟᱣ ᱛᱟᱦᱮᱸ ᱠᱟᱱ, ᱱᱚᱣᱟ ᱫᱚ ᱱᱤᱱᱟᱹᱜ ᱦᱟᱹᱨᱤᱡ ᱩᱱᱠᱩ ᱠᱚ ᱞᱟᱦᱟ ᱠᱚ ᱛᱟᱲᱟᱢ ᱟᱠᱟᱫ ᱛᱟᱵᱚᱱᱟ, ᱱᱤᱱᱟᱹᱜ ᱦᱟᱹᱨᱤᱡ ᱠᱚᱫᱚᱢ ᱠᱚ ᱩᱴᱷᱟᱹᱣ ᱠᱟᱫᱟ, ᱱᱤᱭᱟᱹ ᱦᱟᱹᱵᱤᱡ ᱠᱚ ᱛᱟᱲᱟᱢ ᱞᱟᱦᱟᱣ ᱠᱟᱫᱟ, ᱱᱤᱭᱟᱹ ᱛᱷᱟᱱᱟ ᱦᱟᱹᱵᱤᱡ ᱠᱚ ᱠᱮᱥ ᱟᱠᱟᱫᱟ᱾ ᱟᱨ ᱡᱚᱦᱟᱨ ᱥᱟᱱᱟᱢ ᱫᱤᱥᱚᱢ ᱯᱮᱲᱟ ᱠᱚᱜᱮ, ᱛᱮᱦᱮᱧᱟᱜ ᱫᱤᱱ ᱨᱮ ᱱᱚᱣᱟ ᱚᱱᱛᱚᱨ ᱨᱟᱹᱥᱤ ᱠᱷᱚᱱᱟᱜ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚ ᱜᱮᱧ ᱥᱟᱹᱜᱩᱱ ᱟᱛᱟᱝ ᱫᱟᱨᱟᱢᱮᱫ ᱯᱮᱭᱟ᱾ ᱟᱨ ᱥᱟᱶᱛᱮ ᱤᱧ ᱯᱟᱦᱴᱟ ᱠᱷᱚᱱ ᱦᱚᱸ ᱟᱹᱰᱤ ᱜᱩᱱ ᱢᱟᱱᱟᱣ ᱥᱟᱨᱦᱟᱣ, ᱥᱟᱶᱛᱮ ᱱᱚᱣᱟ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱜᱚᱰᱰᱟ ᱡᱮᱞᱟ ᱨᱮᱱᱟᱜ ᱚᱠᱟ ᱫᱚ ᱵᱳᱣᱟᱨᱤᱡᱳᱨ ᱚᱧᱪᱚᱞ ᱚᱱᱛᱚᱨᱜᱚᱛ ᱨᱮ ᱯᱟᱦᱟᱲᱯᱩᱨ ᱟᱛᱳ ᱢᱮᱱᱟᱜᱼᱟ᱾ ᱟᱨ ᱚᱱᱟ ᱯᱟᱦᱟᱲᱯᱩᱨ ᱟᱛᱳ ᱨᱮᱜᱮ ᱟᱹᱰᱤ ᱢᱟᱨᱟᱝ ᱫᱤᱥᱚᱢ ᱵᱟᱹᱭᱥᱤ ᱠᱚ ᱥᱟᱯᱲᱟᱣ ᱞᱮᱫᱟ᱾ ᱟᱨ ᱚᱱᱟ ᱫᱤᱥᱚᱢ ᱵᱟᱹᱭᱥᱤ ᱫᱚ 4 ᱢᱟᱭ 2025 ᱦᱤᱞᱳᱜ ᱦᱩᱭ ᱞᱮᱱᱟ᱾ ᱟᱨ ᱚᱱᱟ ᱫᱚ ᱚᱠᱟ ᱫᱚ ᱚᱸᱰᱮ ᱠᱚᱭᱞᱟ ᱠᱷᱟᱫᱟᱱ ᱠᱚ ᱪᱟᱹᱞᱩ ᱟᱠᱟᱫ HCL company ᱟᱨ ᱥᱟᱶᱛᱮ ᱚᱸᱰᱮᱱ ᱠᱚ ᱯᱨᱟᱫᱷᱤᱠᱟᱨᱚᱱ ᱟᱨ ᱢᱮᱛᱟᱜ ᱢᱮ ᱥᱟᱶᱛᱮ ᱯᱨᱚᱥᱟᱥᱚᱱ ᱠᱚ, ᱱᱩᱠᱩ ᱠᱚ ᱢᱤᱞᱟᱹᱣ ᱠᱟᱛᱮ ᱡᱚᱛᱚ ᱚᱱᱟ ᱠᱚᱭᱞᱟ ᱠᱷᱟᱫᱟᱱ ᱚᱸᱰᱮ ᱠᱚ ᱞᱟᱭᱮᱫ ᱛᱟᱠᱚᱣᱟ᱾ ᱚᱸᱰᱮᱱ ᱠᱚ ᱦᱚᱲᱟᱜ ᱵᱤᱱᱟᱹ ᱵᱟᱲᱟᱭ ᱛᱮ, ᱵᱤᱱᱟᱹ ᱡᱟᱱᱠᱟᱨᱤ ᱛᱮ, ᱵᱤᱱᱟᱹ ᱜᱨᱟᱢ ᱥᱟᱵᱷᱟ ᱛᱮ ᱚᱸᱰᱮ ᱠᱚ ᱞᱟᱭᱮᱫ ᱛᱟᱠᱚᱣᱟ ᱡᱚᱵᱚᱨ ᱡᱚᱥᱛᱤ᱾ ᱟᱨ ᱚᱱᱟ ᱠᱚ ᱵᱤᱨᱳᱫᱷ ᱨᱮᱜᱮ ᱚᱱᱟ ᱵᱟᱹᱭᱥᱤ ᱫᱚᱠᱚ ᱥᱟᱯᱲᱟᱣ ᱞᱮᱫᱟ᱾ ᱛᱚᱵᱮ ᱠᱷᱟᱱ ᱛᱮᱦᱮᱧ ᱫᱚ ᱚᱱᱟ ᱵᱟᱹᱭᱥᱤ ᱨᱮᱱᱟᱜ ᱵᱟᱠᱷᱨᱟ ᱛᱮᱜᱮ ᱱᱚᱣᱟ ᱵᱷᱤᱰᱤᱭᱳ ᱨᱮ ᱟᱵᱚ ᱵᱚᱱ ᱪᱟᱨᱪᱟᱭᱟ᱾ ᱛᱚᱵᱮ ᱥᱟᱱᱟᱢ ᱫᱤᱥᱚᱢ ᱯᱮᱲᱟ ᱠᱚᱴᱷᱮᱱ ᱱᱮᱦᱚᱨ ᱢᱮᱱᱟᱜᱼᱟ ᱡᱮ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱡᱮᱢᱚᱱ ᱚᱸᱰᱮᱱᱟᱜ ᱚᱠᱟ ᱵᱟᱹᱭᱥᱤ ᱨᱮ ᱛᱤᱱᱟᱹᱜ ᱦᱚᱲ ᱠᱚ ᱡᱟᱨᱣᱟ ᱞᱮᱱᱟ ᱟᱨ ᱚᱠᱟ ᱚᱠᱟ ᱠᱚ ᱴᱚᱴᱷᱟ ᱠᱷᱚᱱ ᱠᱚ ᱦᱮᱡ ᱞᱮᱱᱟ ᱟᱨ ᱚᱸᱰᱮ ᱪᱮᱫ ᱪᱮᱫ ᱠᱚ ᱱᱤᱨᱱᱚᱭ ᱦᱩᱭᱱᱟ, ᱪᱮᱫ ᱠᱚ ᱜᱟᱞᱢᱟᱨᱟᱣ ᱠᱮᱫᱟ, ᱪᱮᱫ ᱠᱚ ᱜᱩᱞᱩᱢᱩᱞᱩ ᱠᱮᱫᱟ, ᱪᱮᱫ ᱠᱚ ᱥᱟᱞᱦᱟ ᱜᱚᱴᱟ ᱠᱮᱫᱟ ᱟᱨ ᱱᱤᱛ ᱦᱟᱹᱵᱤᱡ ᱪᱮᱫ ᱪᱮᱫ ᱠᱚᱫᱚᱢ ᱠᱚ ᱩᱴᱷᱟᱹᱣ ᱠᱟᱫᱟ, ᱛᱤᱱᱟᱹᱜ ᱟᱸᱴ ᱚᱠᱟ ᱥᱮᱫ ᱡᱟᱸᱜᱟ ᱠᱚ ᱛᱟᱲᱟᱢ ᱞᱟᱦᱟᱣ ᱠᱟᱫᱟ, ᱚᱱᱟ ᱠᱚ ᱵᱟᱠᱷᱨᱟ ᱛᱮ ᱟᱵᱚ ᱱᱚᱣᱟ ᱵᱷᱤᱰᱤᱭᱳ ᱨᱮ ᱚᱲᱮ ᱚᱲᱯᱟᱜ ᱵᱚᱱ ᱪᱟᱨᱪᱟᱭᱟ, ᱵᱤᱥᱛᱟᱨ ᱛᱮᱵᱚᱱ ᱪᱟᱨᱪᱟᱭᱟ᱾ ᱟᱨ ᱛᱚᱵᱮ ᱠᱷᱟᱱ ᱡᱚᱛᱚ ᱠᱷᱚᱱ ᱞᱟᱦᱟᱨᱮ ᱟᱯᱮ ᱚᱸᱰᱮᱱᱟᱜ ᱵᱷᱤᱰᱤᱭᱳ ᱠᱞᱤᱯ ᱚᱠᱟ ᱫᱚ ᱢᱤᱫ ᱡᱷᱟᱞᱟᱠ ᱢᱮᱱᱟᱜᱼᱟ, ᱟᱫᱚ ᱚᱱᱟ ᱢᱤᱫ ᱡᱷᱟᱞᱟᱠ ᱟᱯᱮ ᱧᱮᱞ ᱞᱮᱯᱮ᱾ ᱟᱫᱚ ᱤᱱᱟᱹ ᱵᱟᱫᱽ ᱱᱟᱦᱟᱜ ᱚᱱᱟ ᱵᱟᱠᱷᱨᱟ ᱛᱮ, ᱚᱱᱟ ᱵᱟᱹᱭᱥᱤ ᱵᱟᱠᱷᱨᱟ ᱛᱮ ᱟᱵᱚ ᱟᱹᱰᱤ ᱵᱤᱥᱛᱟᱨ ᱛᱮᱵᱚᱱ ᱪᱟᱨᱪᱟᱭᱟ᱾ ᱩᱢᱮᱨ ᱨᱮ ᱟᱹᱰᱤ ᱞᱟᱹᱴᱩ ᱠᱟᱛᱷᱟᱢ ᱨᱚᱲ ᱟᱠᱟᱫ ᱛᱟᱵᱚᱱᱟ, ᱚᱱᱟ ᱞᱟᱹᱜᱤᱫ ᱤᱧ ᱥᱮᱫ ᱠᱷᱚᱱ ᱦᱚᱸ ᱵᱟᱹᱲᱛᱤᱧ ᱥᱟᱨᱦᱟᱣᱮᱫ ᱢᱮᱭᱟ᱾ ᱟᱨ ᱱᱚᱣᱟ ᱵᱟᱹᱭᱥᱤ ᱛᱤᱦᱤᱧᱟᱜ ᱚᱠᱟ ᱫᱤᱱ ᱵᱷᱳᱨ ᱪᱟᱞᱟᱣᱮᱱ, ᱞᱟᱹᱴᱩ ᱞᱟᱹᱴᱩ ᱠᱟᱛᱷᱟ ᱨᱚᱲ ᱞᱟᱹᱜᱤᱫ ᱟᱹᱰᱤ ᱥᱟᱺᱜᱤᱧ ᱥᱟᱺᱜᱤᱧ ᱠᱷᱚᱱ ᱟᱵᱚᱨᱮᱱ ᱵᱚᱠᱛᱟ ᱠᱚ ᱥᱮᱴᱮᱨ ᱞᱮᱱᱟ ᱟᱨ ᱟᱹᱰᱤ ᱫᱟᱢᱟᱜ ᱠᱟᱛᱷᱟ ᱠᱚ ᱨᱚᱲ ᱦᱚᱴᱚ ᱥᱮᱠᱚ ᱞᱟᱹᱭ ᱦᱚᱴᱚ ᱠᱟᱣᱟᱫ ᱵᱚᱱᱟ᱾ ᱚᱱᱟ ᱠᱚ ᱫᱤᱥᱟᱹ ᱫᱚᱦᱚᱭ ᱛᱩᱞᱩᱡ ᱱᱚᱰᱮ ᱠᱷᱚᱱ ᱵᱮᱨᱮᱫ ᱠᱟᱛᱮ ᱟᱵᱚᱨᱮᱱ ᱢᱟᱹᱡᱷᱤ ᱠᱚ ᱥᱮ ᱞᱮᱠᱷᱟ ᱡᱚᱱᱟ ᱦᱚᱲ ᱠᱚ, ᱯᱟᱨᱜᱟᱱᱟ ᱵᱟᱵᱟ ᱠᱚ, ᱢᱮᱛᱟᱜ ᱢᱮ ᱟᱵᱚᱣᱟᱜ ᱯᱚᱨᱚᱢᱯᱚᱨᱟᱜᱚᱛ ᱥᱚᱥᱟᱥᱚᱱ ᱵᱮᱵᱚᱥᱛᱷᱟ ᱨᱮᱱ ᱡᱚᱛᱚ ᱠᱟᱹᱢᱤᱭᱟᱹ ᱠᱚ ᱥᱮ ᱦᱩᱫᱟᱹᱣᱟᱱ ᱦᱚᱲ ᱠᱚ ᱢᱟᱛᱠᱚᱢ ᱵᱩᱴᱟᱹᱭ ᱞᱟᱹᱜᱤᱫ ᱟᱵᱚ ᱛᱟᱭᱚᱢ ᱥᱮᱫ ᱵᱚ ᱠᱩᱞ ᱞᱮᱫ ᱠᱚᱣᱟ᱾ ᱟᱫᱚ ᱚᱸᱰᱮ ᱟᱹᱰᱤ ᱜᱟᱱ ᱠᱟᱛᱷᱟ ᱠᱚ ᱜᱩᱞᱩᱢᱩᱞᱩ ᱟᱠᱟᱫᱼᱟ ᱡᱮ ᱟᱜᱽᱞᱟ ᱠᱟᱫᱚᱢ ᱪᱮᱫ ᱦᱩᱭᱩᱜᱼᱟ ᱥᱮ ᱛᱤᱦᱤᱧᱟᱜ ᱵᱟᱹᱭᱥᱤ ᱨᱮ ᱪᱮᱫ ᱱᱤᱨᱱᱚᱭ ᱵᱚ ᱦᱟᱛᱟᱣ ᱠᱮᱫᱟ, ᱚᱱᱟ ᱟᱹᱰᱤ ᱩᱥᱟᱹᱨᱟ ᱱᱚᱰᱮ ᱟᱵᱚ ᱛᱟᱞᱟ ᱨᱮᱠᱚ ᱠᱷᱩᱞᱟᱥᱟᱭ ᱛᱟᱵᱚᱱᱟ᱾ ᱚᱱᱟ ᱞᱟᱹᱜᱤᱫ ᱱᱮᱣᱛᱟᱭᱟ ᱵᱳᱨᱤᱭᱳ ᱵᱞᱚᱠ ᱨᱮᱱ ᱢᱟᱹᱡᱷᱤ ᱵᱟᱵᱟ ᱱᱟᱨᱥᱤᱝ ᱢᱟᱨᱟᱱᱰᱤ ᱡᱤ᱾ ᱢᱟ ᱫᱟ ᱦᱤᱡᱩᱜ ᱢᱮ ᱟᱨ ᱚᱠᱟ ᱢᱟᱛᱠᱚᱢ ᱵᱩᱴᱟᱹ ᱞᱮᱫ ᱵᱚ, ᱚᱱᱟ ᱠᱟᱛᱷᱟ ᱥᱮ ᱚᱱᱟ ᱢᱚᱴᱨᱟ ᱱᱚᱰᱮ ᱫᱤᱥᱚᱢ ᱦᱚᱲ ᱛᱟᱞᱟᱨᱮ ᱨᱟᱲᱟᱭ ᱛᱟᱵᱚᱱ ᱢᱮ, ᱚᱱᱟ ᱞᱟᱹᱜᱤᱫ ᱱᱮᱣᱛᱟᱭᱮᱫ ᱢᱮᱭᱟ᱾ ᱟᱨ ᱠᱟᱛᱷᱟ ᱫᱚ ᱦᱟᱸᱜ ᱟᱹᱰᱤ ᱰᱷᱮᱨ ᱜᱮ ᱢᱮᱱᱟᱜ ᱛᱟᱵᱚᱱᱟ᱾ ᱟᱨ ᱫᱩᱠ ᱨᱮᱭᱟᱜ ᱠᱟᱛᱷᱟ ᱠᱟᱱᱟ ᱡᱮ ᱦᱟᱨᱮᱠ ᱥᱚᱢᱟᱡᱽ ᱨᱮ ᱟᱹᱜᱩᱣᱟᱹ ᱠᱚ ᱢᱮᱱᱟᱜ ᱠᱚᱣᱟ, ᱵᱤᱪᱟᱨ ᱨᱟᱱ ᱦᱚᱲ ᱢᱮᱱᱟᱜ ᱠᱚᱣᱟ, ᱢᱮᱱᱠᱷᱟᱱ ᱛᱤᱦᱤᱧ ᱟᱹᱰᱤ ᱥᱟᱺᱜᱤᱧ ᱥᱟᱺᱜᱤᱧ ᱠᱷᱚᱱ ᱦᱮᱡ ᱠᱟᱛᱮ ᱨᱮᱦᱚᱸ ᱱᱚᱰᱮ ᱯᱟᱥᱮ ᱥᱚᱢᱚᱭ ᱵᱟᱵᱚᱱ ᱧᱟᱢ ᱞᱮᱫᱟ, ᱚᱱᱟ ᱞᱟᱹᱜᱤᱫ ᱤᱠᱟᱹᱧ ᱠᱷᱚᱡᱚᱜᱼᱟ᱾ ᱡᱚ ᱜᱮ ᱱᱤᱨᱱᱚᱭ ᱵᱚ ᱦᱟᱛᱟᱣ ᱟᱠᱟᱫ ᱟᱨ ᱡᱚ ᱜᱮ ᱛᱤᱦᱤᱧᱟᱜ ᱫᱤᱥ ᱦᱩᱫᱤᱥ ᱛᱮ ᱚᱠᱟ ᱡᱟᱸᱜᱟ ᱵᱚ ᱞᱟᱦᱟᱣ ᱟᱠᱟᱫ, ᱚᱱᱟ ᱯᱟᱥᱮ ᱡᱚᱛᱚ ᱦᱚᱲ ᱞᱟᱹᱜᱤᱫ, ᱟᱵᱚᱣᱟᱜ ᱵᱮᱵᱚᱥᱛᱷᱟ ᱞᱟᱹᱜᱤᱫ ᱥᱮ ᱟᱵᱚᱣᱟᱜ ᱥᱚᱢᱟᱡᱽ ᱞᱟᱹᱜᱤᱫ, ᱟᱵᱚᱨᱮᱱ ᱟᱹᱫᱤᱵᱟᱹᱥᱤ ᱦᱚᱲ ᱠᱚ ᱞᱟᱹᱜᱤᱫ ᱵᱷᱟᱹᱜᱤᱭᱟᱱᱟᱜ ᱜᱮ ᱦᱩᱭᱩᱜᱼᱟ᱾ ᱪᱮᱫᱟᱜ ᱥᱮ ᱚᱠᱟ ᱢᱟᱛᱠᱚᱢ ᱵᱩᱴᱟᱹ ᱦᱩᱭᱮᱱ, ᱚᱱᱟ ᱢᱟᱛᱠᱚᱢ ᱵᱩᱴᱟᱹ ᱨᱮ ᱛᱤᱱᱟᱹᱜ ᱫᱚ ᱢᱟᱹᱡᱷᱤ ᱵᱟᱵᱟ ᱠᱚ, ᱛᱤᱱᱟᱹᱜ ᱫᱚ ᱞᱮᱠᱷᱟ ᱡᱚᱱᱟ ᱦᱚᱲ ᱠᱚ ᱟᱨ ᱛᱤᱱᱟᱹᱜ ᱫᱚ ᱯᱟᱨᱜᱟᱱᱟ ᱵᱟᱵᱟ ᱠᱚ ᱱᱚᱣᱟ ᱵᱟᱹᱭᱥᱤ ᱨᱮᱠᱚ ᱥᱮᱴᱮᱨ ᱞᱮᱱ, ᱩᱱᱠᱩᱣᱟᱜ ᱱᱤᱨᱱᱚᱭ ᱟᱠᱚᱣᱟᱜ ᱥᱩᱡᱽ ᱵᱩᱡᱽ ᱛᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱚᱱᱟ ᱫᱤᱥᱚᱢ ᱵᱟᱹᱭᱥᱤ ᱨᱮ ᱟᱹᱰᱤ ᱫᱩᱸᱜᱩᱫ ᱫᱩᱸᱜᱩᱫ ᱦᱚᱲ ᱠᱚ ᱡᱟᱨᱣᱟ ᱞᱮᱱᱟ᱾ ᱟᱨ ᱚᱱᱟ ᱵᱟᱹᱭᱥᱤ ᱨᱮᱫᱚ ᱜᱚᱰᱰᱟ ᱡᱮᱞᱟ ᱨᱮᱱ ᱦᱚᱲ ᱢᱟᱠᱚ ᱡᱟᱨᱣᱟ ᱞᱮᱱ ᱜᱮ, ᱥᱟᱶᱛᱮ ᱮᱴᱟᱜ ᱮᱴᱟᱜ ᱡᱮᱞᱟ ᱠᱷᱚᱱ ᱦᱚᱸ ᱚᱱᱟ ᱵᱟᱹᱭᱥᱤ ᱨᱮ ᱦᱚᱲ ᱠᱚ ᱥᱮᱴᱮᱨ ᱞᱮᱱᱟ᱾ ᱡᱮ ᱵᱟᱲᱟᱭ ᱧᱟᱢ ᱮᱱᱟ, ᱚᱠᱟ ᱫᱚ ᱫᱩᱢᱠᱟ ᱥᱤᱠᱟᱨᱤᱯᱟᱲᱟ ᱥᱮᱱ ᱠᱷᱚᱱ ᱦᱚᱸ ᱦᱚᱲ ᱠᱚ ᱦᱮᱡ ᱞᱮᱱᱟ, ᱟᱨ ᱡᱟᱢᱛᱟᱲᱟ ᱡᱮᱞᱟ ᱠᱷᱚᱱ ᱟᱨ ᱥᱟᱶ ᱥᱟᱶᱛᱮ ᱥᱟᱦᱮᱵᱽᱜᱚᱸᱡᱽ ᱡᱮᱞᱟ ᱯᱟᱹᱠᱩᱲ ᱠᱷᱚᱱ ᱦᱚᱸ ᱦᱚᱲ ᱠᱚ ᱦᱮᱡ ᱞᱮᱱᱟ᱾ ᱟᱨ ᱡᱷᱟᱲᱠᱷᱚᱸᱰ ᱠᱷᱚᱱ ᱵᱟᱨᱦᱮ ᱠᱷᱚᱱ ᱦᱚᱸ ᱚᱱᱟ ᱫᱩᱯᱲᱩᱵ ᱨᱮ ᱦᱚᱲ ᱠᱚ ᱥᱚᱦᱚᱨ ᱥᱮᱴᱮᱨ ᱞᱮᱱ ᱜᱮᱭᱟ, ᱚᱠᱟ ᱫᱚ ᱟᱥᱟᱢ ᱟᱨ ᱵᱟᱝᱜᱟᱞ ᱨᱮᱱ ᱦᱚᱲ ᱠᱚ ᱛᱟᱦᱮᱸ ᱠᱟᱱᱟ᱾ ᱟᱨ ᱱᱚᱝᱠᱟ ᱞᱮᱠᱟᱛᱮ ᱚᱱᱟ ᱫᱩᱯᱲᱩᱵ ᱨᱮ, ᱚᱱᱟ ᱵᱟᱹᱭᱥᱤ ᱨᱮ ᱟᱹᱰᱤ ᱩᱛᱟᱹᱨ ᱦᱚᱲ ᱠᱚ ᱦᱮᱡ ᱞᱮᱱᱟ ᱟᱨ ᱵᱩᱫᱽᱫᱷᱤᱡᱤᱵᱤ ᱠᱚ ᱟᱹᱰᱤ ᱩᱛᱟᱹᱨ ᱚᱸᱰᱮ ᱠᱚ ᱦᱮᱡ ᱞᱮᱱᱛᱮ ᱟᱹᱰᱤ ᱩᱛᱟᱹᱨ ᱪᱟᱨᱪᱟ ᱦᱚᱸ ᱦᱩᱭ ᱞᱮᱱᱟ᱾ ᱟᱨ ᱚᱱᱟ ᱫᱩᱯᱲᱩᱵ ᱨᱮ ᱡᱮ ᱠᱚ ᱥᱟᱞᱦᱟ ᱠᱮᱫᱟ ᱥᱮ ᱠᱚ ᱪᱟᱨᱪᱟ ᱠᱮᱫᱟ, ᱵᱩᱫᱽᱫᱷᱤᱡᱤᱵᱤ ᱠᱚ ᱞᱟᱹᱭ ᱠᱮᱫᱟ, ᱵᱟᱝᱢᱟ ᱱᱚᱣᱟ ᱫᱚ ᱟᱵᱚ ᱥᱟᱱᱛᱟᱞ ᱟᱹᱫᱤᱵᱟᱹᱥᱤᱭᱟᱜ ᱟᱹᱰᱤ ᱢᱟᱨᱟᱝ ᱚᱛᱛᱟᱪᱟᱨ ᱦᱩᱭᱩᱜ ᱠᱟᱱᱟ, ᱟᱹᱰᱤ ᱟᱸᱴ ᱠᱚ ᱱᱟᱦᱟᱪᱟᱨᱮᱫ ᱵᱚᱱᱟ, ᱟᱹᱰᱤ ᱟᱸᱴ ᱠᱚ ᱠᱚᱥᱴᱚᱭᱮᱫ ᱵᱚᱱᱟ ᱠᱚ, ᱛᱟᱠᱞᱤᱯᱮᱫ ᱵᱚᱱᱟ ᱠᱚ᱾ ᱟᱨ ᱱᱤᱝᱠᱟ ᱛᱮᱫᱚ ᱵᱟᱝ ᱦᱩᱭᱩᱜᱼᱟ᱾ ᱱᱚᱣᱟ ᱞᱟᱹᱜᱤᱫ ᱫᱚ ᱟᱹᱰᱤ ᱟᱵᱚ ᱡᱩᱢᱤᱫᱚᱜ ᱦᱩᱭᱩᱜ ᱛᱟᱵᱚᱱᱟ᱾ ᱟᱨ ᱯᱩᱨᱟᱹ ᱵᱚᱱ ᱡᱩᱢᱤᱫ ᱠᱟᱛᱮ ᱢᱤᱫ ᱡᱩᱢᱤᱫ ᱛᱮᱵᱚᱱ ᱞᱟᱹᱲᱦᱟᱹᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱨ ᱱᱚᱣᱟ ᱫᱚ ᱱᱚᱝᱠᱟ ᱞᱮᱠᱟᱛᱮ, ᱱᱚᱝᱠᱟ ᱟᱵᱚ ᱠᱚ, ᱱᱚᱝᱠᱟ ᱠᱚ ᱨᱚᱰᱚᱡ ᱠᱚᱪᱞᱚᱱ ᱥᱮᱠᱚ ᱥᱟᱱᱛᱷᱟᱣ ᱮᱫ ᱵᱚᱱ ᱞᱮᱠᱟᱛᱮ, ᱱᱚᱣᱟ ᱟᱫᱷᱟᱨ ᱛᱮ ᱵᱩᱡᱷᱟᱹᱜ ᱠᱟᱱᱟ ᱡᱮ ᱟᱵᱚ ᱟᱹᱫᱤᱵᱟᱹᱥᱤ ᱫᱚ ᱪᱟᱵᱟ ᱵᱚᱱ ᱨᱮᱭᱟᱜ ᱯᱚᱱᱛᱷᱟ ᱢᱮᱱᱟᱜᱼᱟ ᱟᱨ ᱢᱤᱫ ᱢᱤᱫ ᱛᱮ ᱱᱤᱝᱠᱟᱛᱮ ᱟᱵᱚ ᱠᱚ ᱪᱟᱵᱟ ᱩᱛᱟᱹᱨ ᱵᱚᱱᱟ, ᱱᱚᱝᱠᱟ ᱵᱟᱰᱟᱭᱚᱜ ᱠᱟᱱᱟ᱾ ᱟᱫᱚ ᱚᱱᱟ ᱠᱚ ᱵᱟᱠᱷᱨᱟ ᱛᱮ ᱩᱱᱠᱩ ᱵᱩᱫᱽᱫᱷᱤᱡᱤᱵᱤ ᱠᱚ ᱚᱸᱰᱮ ᱠᱚ ᱪᱟᱨᱪᱟ ᱠᱮᱫᱟ ᱟᱨ ᱠᱚ ᱞᱟᱹᱭ ᱠᱮᱫᱟ᱾ ᱟᱨ ᱱᱤᱭᱟᱹ ᱦᱚᱸ ᱵᱟᱰᱟᱭ ᱧᱟᱢ ᱮᱱᱟ ᱡᱮ ᱚᱱᱟ ᱚᱠᱟ ᱫᱚ ᱵᱟᱹᱭᱥᱤ ᱢᱟᱫᱽᱫᱷᱚᱢ ᱛᱮ ᱵᱩᱡᱷᱟᱹᱣ ᱮᱱᱟ, ᱚᱸᱰᱮ ᱦᱚᱲ ᱡᱚ ᱠᱚ ᱡᱟᱨᱣᱟᱭᱮᱱᱟ, ᱚᱱᱟ ᱦᱤᱥᱟᱹᱵ ᱛᱮ ᱱᱚᱝᱠᱟ ᱵᱩᱡᱷᱟᱹᱜ ᱠᱟᱱᱟ ᱡᱮ ᱥᱟᱹᱨᱤᱜᱮ ᱦᱚᱲᱟᱜ ᱦᱚᱯᱚᱱ, ᱚᱠᱟ ᱫᱚ ᱟᱹᱫᱤᱵᱟᱹᱥᱤ ᱠᱚᱣᱟᱜ ᱢᱚᱱᱮ ᱨᱮ, ᱡᱤᱣᱤ ᱨᱮ ᱥᱮ ᱩᱱᱠᱩᱣᱟᱜ ᱢᱟᱭᱟᱝ ᱨᱮ ᱟᱹᱰᱤ ᱟᱸᱴ ᱢᱟᱭᱟᱝ ᱦᱮᱰᱮᱡᱚᱜ ᱠᱟᱱ ᱜᱮᱭᱟ ᱱᱚᱣᱟ ᱠᱚ ᱥᱚᱢᱚᱥᱥᱟ ᱧᱮᱞᱛᱮ, ᱚᱸᱰᱮᱱᱟᱜ ᱯᱟᱦᱟᱲᱯᱩᱨ ᱨᱮᱭᱟᱜ ᱥᱚᱢᱚᱥᱥᱟ ᱧᱮᱞᱛᱮ᱾ ᱟᱨ ᱛᱚᱵᱮ ᱞᱟᱹᱜᱤᱫ ᱨᱮᱜᱮ ᱟᱹᱰᱤ ᱥᱟᱺᱜᱤᱧ ᱥᱟᱺᱜᱤᱧ ᱫᱤᱥᱚᱢ ᱠᱷᱚᱱ ᱱᱚᱸᱰᱮ ᱠᱚ ᱚᱱᱟ ᱵᱟᱹᱭᱥᱤ ᱨᱮᱠᱚ ᱥᱮᱞᱮᱫ ᱞᱮᱱᱟ ᱥᱮᱠᱚ ᱫᱩᱯᱲᱩᱵ ᱞᱮᱱᱟ᱾ ᱟᱫᱚ ᱵᱩᱫᱽᱫᱷᱤᱡᱤᱵᱤ ᱠᱚ ᱱᱚᱣᱟ ᱠᱚ ᱚᱸᱰᱮ ᱠᱚ ᱱᱤᱨᱱᱚᱭ ᱠᱮᱫᱟ, ᱵᱟᱝ, ᱱᱤᱝᱠᱟ ᱛᱮᱫᱚ ᱟᱵᱚ ᱵᱟᱝ ᱦᱩᱭᱩᱜ ᱛᱟᱵᱚᱱᱟ᱾ ᱟᱨ ᱱᱚᱣᱟ ᱠᱚ ᱚᱠᱟ ᱫᱚ ᱵᱟᱹᱭᱥᱤ ᱱᱤᱭᱟᱹ ᱢᱚᱛᱚ ᱫᱚ ᱵᱟᱝ, ᱱᱤᱭᱟᱹ ᱞᱟᱜᱟᱭ ᱛᱮ ᱯᱮ ᱫᱚᱢ ᱜᱟᱱ ᱵᱟᱹᱭᱥᱤ ᱦᱩᱭ ᱪᱩᱠᱟᱹᱣᱱᱟ, ᱢᱮᱱᱠᱷᱟᱱ ᱱᱤᱛ ᱨᱮ ᱦᱟᱹᱵᱤᱡ ᱨᱮᱦᱚᱸ ᱚᱸᱰᱮ ᱩᱱᱠᱩ ᱪᱮᱛᱟᱱ ᱨᱮ ᱚᱠᱟ ᱠᱚ ᱞᱟᱭᱮᱫ ᱠᱟᱱ, ᱩᱱᱠᱩ ᱪᱮᱛᱟᱱ ᱛᱮ ᱱᱤᱛ ᱦᱟᱹᱵᱤᱡ ᱦᱚᱸ ᱡᱟᱦᱟᱱ ᱯᱨᱚᱛᱤᱠᱨᱤᱭᱟ ᱵᱟᱝ ᱧᱮᱞᱚᱜᱚᱜ ᱠᱟᱱᱟ᱾ ᱩᱱᱠᱩ ᱞᱟᱞᱟ ᱨᱮᱜᱮ ᱢᱮᱱᱟᱜ ᱠᱚᱣᱟ᱾ ᱟᱨ ᱱᱤᱝᱠᱟ ᱱᱤᱝᱠᱟ ᱛᱮᱜᱮ ᱩᱱᱠᱩ ᱠᱚ ᱢᱮᱱᱫᱟ, ᱚᱠᱚᱭ ᱚᱸᱰᱮ ᱵᱩᱫᱽᱫᱷᱤᱡᱤᱵᱤ ᱠᱚᱠᱚ ᱞᱟᱹᱭ ᱠᱮᱫᱟ, ᱵᱟᱝ, ᱱᱤᱝᱠᱟ ᱱᱤᱝᱠᱟ ᱛᱮᱜᱮ ᱱᱚᱣᱟ ᱵᱟᱹᱭᱥᱤ ᱵᱟᱹᱭᱥᱤ ᱛᱮᱜᱮ ᱱᱚᱸᱰᱮᱱᱟᱜ ᱦᱟᱥᱟ ᱡᱟᱹᱢᱤᱱ ᱟᱵᱚ ᱠᱚ ᱞᱟ ᱪᱟᱵᱟᱭ ᱛᱟᱵᱚᱱᱟ, ᱟᱨ ᱱᱚᱝᱠᱟ ᱵᱟᱹᱭᱥᱤ ᱵᱟᱹᱭᱥᱤ ᱛᱮᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱚᱱᱟ ᱤᱭᱟᱹᱛᱮ ᱟᱵᱚ ᱢᱤᱫ ᱴᱷᱳᱥ ᱠᱚᱫᱚᱢ ᱩᱴᱷᱟᱹᱣ ᱦᱩᱭᱩᱜ ᱛᱟᱵᱚᱱᱟ᱾ ᱟᱨ ᱚᱸᱰᱮ ᱠᱚ ᱜᱩᱞᱩᱢᱩᱞᱩ ᱠᱮᱫᱟ, ᱚᱱᱟ ᱴᱷᱳᱥ ᱠᱚᱫᱚᱢ ᱚᱠᱟ ᱠᱚ ᱩᱴᱷᱟᱹᱣ ᱠᱮᱫ, ᱚᱱᱟ ᱫᱚᱠᱚ ᱱᱤᱨᱱᱚᱭ ᱠᱚ ᱦᱟᱛᱟᱣ ᱠᱮᱫᱟ ᱡᱮ ᱚᱠᱟ ᱫᱚ ᱡᱮᱞᱟ ᱨᱮᱱ ᱚᱠᱟ ᱫᱚ ᱰᱤᱥᱤ ᱦᱩᱭᱩᱜ ᱠᱟᱱ, ᱟᱨ ᱚᱱᱟ ᱰᱤᱥᱤ ᱠᱷᱚᱱ ᱱᱚᱰᱮ ᱚᱧᱪᱚᱞ ᱦᱟᱹᱵᱤᱡ ᱨᱮᱱ ᱛᱤᱱᱟᱹᱜ ᱯᱨᱟᱫᱷᱤᱠᱚᱨᱚᱱ ᱢᱮᱱᱟᱜ ᱠᱚ, ᱟᱨ ᱥᱟᱶᱛᱮ ᱱᱩᱠᱩ ᱯᱩᱞᱤᱥ ᱯᱨᱚᱥᱟᱥᱚᱱ ᱨᱮᱱ ᱚᱫᱷᱤᱠᱟᱨᱤ, ᱱᱩᱠᱩ ᱡᱚᱛᱚ ᱩᱯᱚᱨ ᱨᱮ ᱠᱮᱥ ᱞᱟᱹᱜᱤᱫ ᱠᱚ ᱜᱚᱴᱟ ᱠᱮᱫᱟ ᱡᱮ ᱱᱩᱠᱩ ᱪᱮᱛᱟᱱ ᱨᱮ ᱟᱵᱚ ᱚᱠᱟ ᱫᱚ ᱨᱟᱡᱽᱫᱨᱳᱦ ᱥᱮ ᱫᱮᱥᱫᱨᱳᱦ ᱨᱮᱭᱟᱜ ᱫᱷᱟᱨᱟᱛᱮ ᱱᱩᱠᱩ ᱵᱚᱱ ᱠᱮᱥ ᱟᱠᱚᱣᱟ᱾ ᱟᱨ ᱱᱚᱝᱠᱟ ᱠᱚ ᱜᱚᱴᱟ ᱠᱮᱫᱟ᱾ ᱟᱨ ᱚᱱᱟ ᱜᱚᱴᱟ ᱠᱮᱫ, ᱥᱟᱞᱦᱟ ᱠᱮᱫ, ᱧᱟᱢ ᱠᱮᱫ, ᱩᱱᱠᱩ ᱫᱚ ᱵᱟᱠᱚ ᱛᱷᱤᱨ ᱞᱮᱱᱟ᱾ ᱟᱨ ᱤᱱᱟᱹ ᱥᱟᱶ ᱛᱮᱜᱮ, ᱤᱱᱟᱹ ᱚᱠᱟ ᱚᱸᱰᱮᱱᱟᱜ ᱵᱟᱹᱭᱥᱤ ᱥᱟᱶ ᱛᱮᱜᱮ ᱩᱱᱠᱩ ᱪᱮᱛᱟᱱ ᱨᱮ ᱮᱯᱷᱟᱭᱟᱨ ᱫᱚᱨᱡᱽ ᱞᱟᱹᱜᱤᱫ ᱛᱮ ᱚᱠᱟ ᱫᱚ ᱚᱸᱰᱮᱱᱟᱜ ᱛᱷᱟᱱᱟ, ᱚᱠᱟ ᱫᱚ ᱞᱟᱞᱢᱟᱹᱴᱤᱭᱟᱹ ᱛᱷᱟᱱᱟ ᱨᱮ ᱩᱱᱠᱩ ᱠᱮᱥ ᱫᱚᱨᱡᱽ ᱞᱟᱹᱜᱤᱫ ᱠᱚ ᱪᱟᱞᱟᱣᱱᱟ᱾ ᱟᱨ ᱩᱱᱠᱩ ᱢᱮᱛᱟᱜ ᱢᱮ, ᱡᱮᱞᱟ ᱠᱷᱚᱱ ᱚᱧᱪᱚᱞ ᱦᱟᱹᱵᱤᱡ ᱨᱮᱱ ᱡᱚᱛᱚ ᱚᱫᱷᱤᱠᱟᱨᱤ, ᱯᱨᱟᱫᱷᱤᱠᱚᱨᱚᱱ ᱟᱨ ᱥᱟᱶᱛᱮ ᱯᱩᱞᱤᱥ ᱯᱨᱚᱥᱟᱥᱚᱱ ᱨᱮᱱ ᱡᱚᱛᱚ ᱚᱫᱷᱤᱠᱟᱨᱤ ᱧᱩᱛᱩᱢ ᱛᱮ ᱚᱸᱰᱮ ᱠᱮᱥ ᱠᱚ ᱫᱚᱨᱡᱽ ᱪᱩᱠᱟᱹᱣ ᱠᱮᱫᱟ᱾ ᱟᱨ ᱚᱱᱟ ᱠᱮᱥ ᱫᱚᱨᱡᱮᱱ, ᱚᱱᱟ ᱠᱮᱥ ᱨᱮᱭᱟᱜ ᱚᱠᱟ ᱫᱚ ᱨᱤᱥᱤᱵᱷᱤᱝ, ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱥᱠᱨᱤᱱ ᱨᱮ ᱱᱚᱜᱼᱚᱭ ᱤᱧ ᱩᱫᱩᱜ ᱟᱯᱮ ᱠᱟᱱᱟ᱾ ᱱᱚᱣᱟ ᱧᱮᱞ ᱯᱮ, ᱚᱸᱰᱮᱱᱟᱜ ᱚᱠᱟ ᱞᱟᱞᱢᱟᱹᱴᱤᱭᱟᱹ ᱛᱷᱟᱱᱟ ᱨᱮ ᱚᱠᱟ ᱠᱚ ᱠᱮᱥ ᱠᱚ ᱫᱚᱨᱡᱽ ᱠᱮᱫ, ᱚᱱᱟ ᱨᱮᱭᱟᱜ ᱨᱤᱥᱤᱵᱷᱤᱝ ᱠᱟᱱᱟ ᱱᱚᱣᱟ ᱫᱚ᱾ ᱟᱨ ᱱᱚᱝᱠᱟ ᱞᱮᱠᱟᱛᱮ ᱩᱱᱠᱩ ᱩᱯᱚᱨ ᱨᱮ ᱱᱤᱛᱚᱜ ᱠᱮᱥ ᱦᱩᱭ ᱪᱩᱠᱟᱹᱣ ᱠᱟᱱᱟ᱾ ᱱᱤᱭᱟᱹ ᱵᱟᱹᱭᱥᱤ ᱦᱟᱹᱵᱤᱡ ᱨᱮᱭᱟᱜ ᱚᱠᱟ ᱜᱟᱞᱢᱟᱨᱟᱣ ᱛᱟᱦᱮᱸ ᱠᱟᱱ, ᱱᱚᱣᱟ ᱫᱚ ᱱᱤᱱᱟᱹᱜ ᱦᱟᱹᱨᱤᱡ ᱩᱱᱠᱩ ᱠᱚ ᱞᱟᱦᱟ ᱠᱚ ᱛᱟᱲᱟᱢ ᱟᱠᱟᱫ ᱛᱟᱵᱚᱱᱟ, ᱱᱤᱱᱟᱹᱜ ᱦᱟᱹᱨᱤᱡ ᱠᱚᱫᱚᱢ ᱠᱚ ᱩᱴᱷᱟᱹᱣ ᱠᱟᱫᱟ, ᱱᱤᱭᱟᱹ ᱦᱟᱹᱵᱤᱡ ᱠᱚ ᱛᱟᱲᱟᱢ ᱞᱟᱦᱟᱣ ᱠᱟᱫᱟ, ᱱᱤᱭᱟᱹ ᱛᱷᱟᱱᱟ ᱦᱟᱹᱵᱤᱡ ᱠᱚ ᱠᱮᱥ ᱟᱠᱟᱫᱟ᱾ ᱟᱨ ᱱᱤᱭᱟᱹ ᱵᱟᱫᱽ ᱨᱮ ᱪᱮᱫ ᱠᱚ ᱯᱨᱚᱛᱤᱠᱨᱤᱭᱟ ᱦᱩᱭᱩᱜ ᱠᱟᱱᱟ, ᱚᱱᱟ ᱩᱱᱠᱩ ᱠᱷᱚᱡᱽ ᱛᱚᱞᱟᱥ ᱨᱮ ᱢᱮᱱᱟᱜ ᱠᱚᱣᱟ, ᱛᱟᱺᱜᱤ ᱛᱟᱲᱟᱜ ᱨᱮ ᱢᱮᱱᱟᱜ ᱠᱚᱣᱟ᱾ ᱟᱨ ᱱᱤᱭᱟᱹ ᱵᱟᱫᱽ ᱚᱠᱟ ᱫᱚ ᱛᱟᱭᱚᱢ ᱵᱟᱹᱭᱴᱷᱟᱹᱠ ᱟᱨ ᱛᱟᱭᱚᱢᱟᱜ ᱱᱤᱨᱱᱚᱭ ᱚᱠᱟ ᱦᱩᱭᱩᱜ, ᱚᱠᱟ ᱥᱟᱞᱦᱟ ᱦᱩᱭᱩᱜ, ᱜᱟᱞᱢᱟᱨᱟᱣ ᱦᱩᱭᱩᱜ, ᱚᱱᱟ ᱫᱚ ᱠᱚ ᱛᱚᱭ ᱩᱛᱟᱹᱨ ᱠᱮᱫᱟ᱾ ᱟᱨ ᱚᱱᱟ ᱜᱟᱞᱢᱟᱨᱟᱣ ᱫᱚ ᱦᱩᱭᱩᱜᱼᱟ ᱚᱠᱟ ᱫᱚ 8 ᱡᱩᱱ 2025 ᱦᱤᱞᱳᱜ ᱦᱩᱭᱩᱜᱼᱟ᱾ ᱛᱚᱵᱮ ᱥᱟᱱᱟᱢ ᱫᱤᱥᱚᱢ ᱯᱮᱲᱟ ᱠᱚᱴᱷᱮᱡ ᱛᱮᱦᱮᱧᱟᱜ ᱠᱷᱚᱵᱚᱨ ᱫᱚ ᱱᱚᱜᱼᱚᱭ ᱱᱤᱭᱟᱹ ᱛᱟᱦᱮᱸ ᱠᱟᱱᱟ᱾ ᱛᱮᱦᱮᱧᱟᱜ ᱱᱚᱣᱟ ᱚᱠᱟ ᱫᱤᱥᱚᱢ ᱵᱟᱹᱭᱥᱤ ᱯᱟᱦᱟᱲᱯᱩᱨ ᱟᱛᱳ ᱨᱮᱭᱟᱜ ᱛᱟᱦᱮᱸ ᱠᱟᱱ, ᱱᱚᱰᱮᱱᱟᱜ ᱠᱷᱚᱵᱚᱨ ᱫᱚ ᱱᱚᱜᱼᱚ ᱱᱚᱝᱠᱟ ᱛᱟᱦᱮᱸ ᱠᱟᱱᱟ᱾ ᱞᱟᱦᱟ ᱥᱮᱱᱟᱜ ᱜᱟᱞᱢᱟᱨᱟᱣ ᱢᱮᱱᱟᱜᱼᱟ, 8 ᱡᱩᱱ 2025 ᱦᱤᱞᱳᱜ ᱠᱚ ᱫᱚᱦᱚ ᱠᱟᱫᱟ᱾ ᱟᱫᱚ ᱢᱟ ᱮᱱ ᱦᱤᱞᱳᱜ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱚᱠᱚᱭᱟᱜ ᱡᱤᱣᱤ ᱞᱚᱜ ᱠᱟᱱ, ᱚᱠᱚᱭᱟᱜ ᱫᱚᱨᱫ ᱢᱮᱱᱟᱜ ᱱᱚᱣᱟ ᱡᱟᱹᱢᱤᱱ ᱵᱟᱠᱷᱨᱟ ᱛᱮ, ᱦᱟᱥᱟ ᱵᱟᱠᱷᱨᱟ ᱛᱮ, ᱟᱵᱚ ᱥᱟᱱᱛᱟᱞ ᱦᱚᱯᱚᱱᱟᱜ ᱱᱚᱣᱟ ᱦᱟᱥᱟ ᱡᱟᱹᱢᱤ ᱠᱚ ᱨᱮᱡ ᱮᱫ ᱵᱚᱱ, ᱱᱚᱣᱟ ᱵᱟᱠᱷᱨᱟ ᱛᱮ ᱟᱠᱚᱣᱟᱜ ᱢᱟᱭᱟᱢ ᱦᱮᱰᱮᱡᱚᱜ ᱠᱟᱱ, ᱟᱯᱮᱭᱟᱜ ᱚᱠᱚᱭ ᱠᱚᱣᱟᱜ ᱢᱟᱭᱟᱢ ᱦᱮᱰᱮᱡᱚᱜ ᱠᱟᱱ, ᱢᱟ 8 ᱡᱩᱱ 2025 ᱦᱤᱞᱳᱜ, ᱩᱱ ᱦᱤᱞᱳᱜ ᱱᱚᱣᱟ ᱯᱟᱦᱟᱲᱯᱩᱨ ᱟᱛᱳ ᱨᱮ ᱟᱨᱦᱚᱸ ᱱᱚᱝᱠᱟ ᱜᱮ ᱥᱚᱦᱚᱨ ᱥᱮᱴᱮᱨᱚᱜ ᱛᱟᱵᱚᱱ ᱯᱮ᱾ ᱢᱟ ᱛᱮᱦᱮᱧᱟᱜ ᱵᱷᱤᱰᱤᱭᱳ ᱫᱚ ᱱᱚᱰᱮ ᱦᱟᱹᱨᱤᱡ ᱠᱟᱱ ᱜᱮᱭᱟ, ᱟᱨ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱤᱧ ᱢᱩᱪᱟᱹᱫ ᱠᱟᱜ ᱠᱟᱱᱟ᱾ ᱟᱫᱚ ᱢᱟ ᱟᱯᱮ ᱫᱤᱥᱚᱢ ᱦᱚᱲ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱠᱩᱥᱤᱭᱟᱜ ᱠᱷᱟᱡ ᱡᱩᱫᱤ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱮᱦᱮᱧ ᱫᱚ ᱱᱤᱱᱟᱹᱜ ᱦᱟᱹᱨᱤᱡ ᱜᱮ᱾ ᱢᱟ ᱥᱟᱱᱟᱢ ᱠᱚ ᱡᱚᱛᱚ ᱠᱚ ᱤᱧ ᱥᱮᱱ ᱠᱷᱚᱱ ᱡᱚᱦᱟᱨ᱾